ᱡᱚᱦᱟᱨ ᱜᱮ ᱜᱟᱛᱮ ᱠᱚ, ᱪᱮᱫ ᱟᱯᱮᱭᱟᱜ ᱚᱲᱟᱜ ᱨᱮᱦᱚᱸ ᱦᱟᱲᱟᱢ ᱵᱩᱲᱦᱤ ᱦᱚᱲ ᱢᱮᱱᱟᱜ ᱠᱚᱣᱟ ᱡᱟᱦᱟᱸᱭᱟᱜ ᱩᱢᱨ ᱫᱚ 50 ᱥᱟᱞ ᱠᱷᱚᱱ ᱪᱮᱛᱟᱱ ᱢᱮᱱᱟᱜᱼᱟ ᱟᱨ ᱱᱤᱛ ᱦᱟᱹᱵᱤᱡ ᱛᱮ ᱵᱤᱨᱫᱷᱟ ᱯᱮᱱᱥᱚᱱ ᱵᱟᱠᱚ ᱧᱟᱢ ᱮᱫᱟ? ᱛᱤᱦᱤᱧᱟᱜ ᱱᱚᱣᱟ ᱵᱷᱤᱰᱤᱭᱳ ᱨᱤᱧ ᱞᱟᱹᱭ ᱵᱚᱱᱟ ᱠᱤ ᱵᱤᱨᱫᱷᱟ ᱯᱮᱱᱥᱚᱱ ᱟᱵᱚ ᱪᱮᱫ ᱞᱮᱠᱟ ᱛᱮᱵᱚᱱ ᱦᱟᱛᱟᱣ ᱫᱟᱲᱮᱭᱟᱜᱼᱟ, ᱪᱮᱫ ᱞᱮᱠᱟ ᱛᱮᱵᱚᱱ ᱟᱵᱮᱫᱚᱱ ᱫᱟᱲᱮᱭᱟᱜᱼᱟ ᱟᱨ ᱛᱤᱱᱟᱹᱜ ᱯᱚᱭᱥᱟ ᱧᱟᱢᱚᱜ ᱠᱟᱱᱟ ᱵᱤᱨᱫᱷᱟ ᱯᱮᱱᱥᱚᱱ ᱠᱷᱚᱱ, ᱡᱚᱛᱚᱣᱟᱜ ᱡᱟᱱᱠᱟᱨᱤ ᱛᱤᱦᱤᱧᱟᱜ ᱱᱚᱣᱟ ᱵᱷᱤᱰᱤᱭᱳ ᱨᱮᱜᱮ ᱢᱮᱱᱟᱜᱼᱟ᱾ ᱮᱦᱚᱵ ᱠᱷᱚᱱ ᱢᱩᱪᱟᱹᱫ ᱦᱟᱹᱵᱤᱡ ᱱᱚᱣᱟ ᱵᱷᱤᱰᱤᱭᱳ ᱨᱮ ᱵᱟᱱᱟ ᱦᱚᱲ ᱯᱮ ᱛᱟᱦᱮᱱ ᱛᱟᱵᱚᱱᱟ᱾ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ, ᱵᱤᱨᱫᱷᱟ ᱯᱮᱱᱥᱚᱱ ᱫᱚ ᱢᱤᱫᱴᱮᱡ ᱚᱱᱠᱟᱱᱟᱜ ᱥᱚᱨᱠᱟᱨᱟᱜ ᱭᱳᱡᱽᱱᱟ ᱠᱟᱱᱟ, ᱡᱟᱦᱟᱸ ᱭᱳᱡᱽᱱᱟ ᱠᱮ ᱛᱟᱦᱟᱛ ᱡᱟᱦᱟᱸ ᱟᱵᱚᱣᱟᱜ ᱡᱷᱟᱲᱠᱷᱚᱸᱰ ᱨᱮ ᱥᱮ ᱟᱵᱚᱣᱟᱜ ᱯᱩᱨᱟᱹ ᱫᱮᱥ ᱨᱮ ᱡᱟᱦᱟᱸ ᱱᱩᱠᱩ ᱦᱟᱲᱟᱢ ᱵᱩᱲᱦᱤ ᱢᱮᱱᱟᱜ ᱠᱚᱣᱟ, ᱡᱟᱦᱟᱸᱭᱟᱜ ᱩᱢᱨ ᱫᱚ 50 ᱥᱟᱞ ᱠᱷᱚᱱ ᱪᱮᱛᱟᱱ ᱦᱩᱭ ᱪᱩᱠᱟᱹᱣ ᱠᱟᱱᱟ, ᱩᱱᱠᱩ ᱞᱟᱹᱜᱤᱫ ᱟᱨᱛᱷᱤᱠ ᱥᱚᱦᱟᱭᱛᱟᱭ ᱮᱢᱟᱣᱟᱠᱚ ᱠᱟᱱᱟ᱾ ᱟᱨᱛᱷᱤᱠ ᱥᱚᱦᱟᱭᱛᱟ, ᱪᱮᱫᱟᱜ ᱥᱮ ᱨᱳᱡᱽᱢᱟᱨᱟ ᱨᱮᱭᱟᱜ ᱡᱤᱱᱫᱮᱜᱤ ᱨᱮ ᱟᱭᱢᱟ ᱜᱟᱱ ᱚᱱᱠᱟᱱᱟᱜ ᱠᱷᱚᱨᱪ ᱢᱮᱱᱟᱜᱼᱟ ᱠᱟᱹᱴᱤᱡ ᱠᱟᱹᱴᱤᱡ, ᱡᱟᱦᱟᱸ ᱫᱚ ᱱᱚᱣᱟ ᱯᱮᱱᱥᱚᱱ ᱭᱳᱡᱽᱱᱟ ᱠᱮ ᱛᱟᱦᱟᱛ ᱩᱱᱠᱩ ᱫᱚᱠᱚ ᱠᱚᱢᱯᱞᱤᱴ ᱫᱟᱲᱮᱭᱟᱜᱼᱟ, ᱟᱠᱚᱣᱟᱜ ᱡᱟᱦᱟᱸ ᱡᱟᱹᱨᱩᱨᱟᱛ ᱢᱮᱱᱟᱜᱼᱟ ᱚᱱᱟ ᱠᱚ ᱯᱩᱨᱟᱹ ᱫᱟᱲᱮᱭᱟᱜᱼᱟ᱾ ᱛᱚ ᱫᱮᱞᱟ ᱛᱤᱦᱤᱧᱟᱜ ᱱᱚᱣᱟ ᱵᱷᱤᱰᱤᱭᱳ ᱠᱚᱢᱯᱞᱤᱴ ᱯᱮ ᱧᱮᱞ ᱛᱟᱵᱚᱱᱟ, ᱵᱟᱲᱟᱭᱟᱵᱚᱱ ᱪᱮᱫ ᱞᱮᱠᱟ ᱛᱮᱵᱚᱱ ᱟᱵᱮᱫᱚᱱᱟ, ᱪᱮᱫ ᱪᱮᱫ ᱠᱟᱜᱚᱡᱽ ᱞᱟᱜᱟᱣ ᱵᱚᱱᱟ᱾ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱠᱤ ᱱᱚᱣᱟ ᱡᱟᱦᱟᱸ ᱵᱤᱨᱫᱷᱟ ᱯᱮᱱᱥᱚᱱ ᱭᱳᱡᱽᱱᱟ ᱨᱮᱱᱟᱜ ᱡᱟᱦᱟᱸ ᱯᱚᱭᱥᱟ ᱢᱮᱱᱟᱜᱼᱟ, ᱨᱟᱥᱤ ᱢᱮᱱᱟᱜᱼᱟ, ᱱᱚᱣᱟ ᱫᱚ ᱵᱷᱟᱨᱚᱛ ᱫᱤᱥᱚᱢ ᱨᱮᱱᱟᱜ ᱟᱞᱟᱜᱽ ᱟᱞᱟᱜᱽ ᱨᱟᱡᱽ ᱨᱮ ᱟᱞᱟᱜᱽ ᱟᱞᱟᱜᱽ ᱧᱟᱢᱚᱜ ᱠᱟᱱᱟ᱾ ᱠᱩᱪ ᱨᱟᱡᱽ ᱨᱮᱫᱚ ᱠᱩᱪ ᱥᱚ ᱠᱷᱚᱱ ᱞᱮ ᱠᱟᱛᱮ ᱠᱩᱪ ᱦᱟᱡᱟᱨ ᱛᱟᱠ ᱵᱚᱱ ᱧᱟᱢ ᱫᱟᱲᱮᱭᱟᱜᱼᱟ᱾ ᱦᱚᱸᱜᱼᱚᱭ ᱱᱚᱝᱠᱟ ᱢᱮᱱᱟᱜᱼᱟ, ᱟᱞᱟᱜᱽ ᱨᱟᱡᱽ ᱨᱮ ᱟᱞᱟᱜᱽ ᱟᱞᱟᱜᱽ ᱱᱚᱣᱟ ᱨᱮᱱᱟᱜ ᱢᱚᱛᱞᱚᱵ ᱯᱚᱭᱥᱟ ᱧᱟᱢᱚᱜ ᱠᱟᱱᱟ᱾ ᱜᱟᱛᱮ ᱠᱚ, ᱱᱚᱣᱟ ᱫᱚ ᱡᱷᱟᱲᱠᱷᱚᱸᱰ ᱥᱚᱨᱠᱟᱨ ᱟᱨ ᱵᱷᱟᱨᱚᱛ ᱥᱚᱨᱠᱟᱨ, ᱢᱮᱱ ᱫᱟᱲᱮᱭᱟᱜᱼᱟ ᱵᱚᱱ ᱠᱮᱱᱫᱨᱚ ᱥᱚᱨᱠᱟᱨ ᱟᱨ ᱡᱷᱟᱲᱠᱷᱚᱸᱰ ᱥᱚᱨᱠᱟᱨ ᱢᱤᱞᱟᱹᱣ ᱠᱟᱛᱮ ᱱᱚᱣᱟ ᱭᱳᱡᱽᱱᱟ ᱫᱚᱠᱤᱱ ᱪᱟᱞᱟᱣ ᱮᱫᱟ, ᱡᱟᱦᱟᱸ ᱭᱳᱡᱽᱱᱟ ᱨᱮᱱᱟᱜ ᱧᱩᱛᱩᱢ ᱫᱚ ᱠᱟᱱᱟ ᱵᱤᱨᱫᱷᱟ ᱯᱮᱱᱥᱚᱱ ᱭᱳᱡᱽᱱᱟ᱾ ᱱᱚᱣᱟ ᱭᱳᱡᱽᱱᱟ ᱨᱮᱫᱚ ᱚᱱᱠᱟᱱᱤᱡ ᱨᱮᱸᱜᱮᱡ, ᱟᱨᱛᱷᱤᱠ ᱨᱩᱯ ᱛᱮ ᱠᱚᱢᱡᱳᱨ ᱡᱟᱦᱟᱸ ᱦᱟᱲᱟᱢ ᱵᱩᱲᱦᱤ ᱢᱮᱱᱟᱜ ᱠᱚᱣᱟ, ᱡᱟᱦᱟᱸᱭᱟᱜ ᱩᱢᱨ ᱫᱚ 50 ᱥᱟᱞ ᱠᱷᱚᱱ ᱞᱮ ᱠᱟᱛᱮ 80 ᱥᱟᱞ ᱠᱮ ᱵᱤᱪ ᱨᱮ ᱢᱮᱱᱟᱜᱼᱟ, ᱱᱚᱣᱟ ᱨᱮ ᱡᱮᱞᱮᱠᱟ ᱩᱱᱠᱩᱣᱟᱜ ᱩᱢᱨ ᱢᱮᱱᱟᱜᱼᱟ, ᱡᱟᱦᱟᱸᱭᱟᱜ ᱩᱢᱨ ᱟᱜᱟᱨ ᱱᱤᱛ ᱜᱮ 50 ᱥᱟᱞ ᱠᱷᱚᱱ 51 ᱥᱟᱞ ᱦᱩᱭ ᱠᱟᱱ ᱛᱟᱭᱟ, ᱭᱟ 50 ᱟᱨ 55 ᱠᱮ ᱵᱤᱪ ᱨᱮ ᱢᱮᱱᱟᱭᱟ, ᱛᱚ ᱩᱱᱤ ᱟᱞᱟᱜᱽ ᱜᱮ ᱯᱚᱭᱥᱟᱭ ᱧᱟᱢᱟ᱾ ᱡᱟᱦᱟᱸᱭ 60 ᱟᱨ 65 ᱠᱮ ᱵᱤᱪ ᱨᱮ ᱢᱮᱱᱟᱭᱟ, ᱩᱱᱤ ᱟᱞᱟᱜᱽ ᱜᱮ ᱯᱚᱭᱥᱟᱭ ᱧᱟᱢᱟ᱾ ᱟᱨ ᱡᱟᱦᱟᱸᱭ 70 ᱟᱨ 75 ᱠᱮ ᱵᱤᱪ ᱨᱮ ᱢᱮᱱᱟᱭᱟ, ᱩᱱᱤ ᱟᱞᱟᱜᱽ ᱜᱮ ᱯᱚᱭᱥᱟᱭ ᱧᱟᱢᱟ᱾ ᱢᱮᱱ ᱫᱟᱲᱮᱭᱟᱜᱼᱟ ᱵᱚᱱ ᱡᱚᱛᱚ ᱦᱚᱲᱟᱜ ᱟᱞᱟᱜᱽ ᱟᱞᱟᱜᱽ ᱨᱟᱥᱤ ᱢᱮᱱᱟᱜᱼᱟ, ᱟᱞᱟᱜᱽ ᱟᱞᱟᱜᱽ ᱨᱟᱥᱤ ᱠᱚ ᱧᱟᱢ ᱫᱟᱲᱮᱭᱟᱜᱼᱟ᱾ ᱛᱚ ᱥᱟᱱᱟᱢ ᱠᱷᱚᱱ ᱢᱟᱨᱟᱝ ᱜᱟᱹᱞᱛᱤ, ᱢᱤᱫᱴᱮᱡ ᱜᱟᱹᱞᱛᱤ ᱟᱨ ᱦᱟᱡᱟᱨᱚ ᱦᱚᱲᱟᱜ ᱯᱷᱚᱨᱢ, ᱦᱟᱡᱟᱨᱚ ᱦᱚᱲᱟᱜ ᱡᱟᱦᱟᱸ ᱚᱱᱠᱟ ᱦᱟᱲᱟᱢ ᱵᱩᱲᱦᱤ ᱢᱮᱱᱟᱜ ᱠᱚᱣᱟ, ᱩᱱᱠᱩᱣᱟᱜ ᱯᱷᱚᱨᱢ ᱫᱚ ᱨᱤᱡᱮᱠᱴ ᱪᱩᱠᱟᱹᱣ ᱠᱟᱱᱟ᱾ ᱟᱨ ᱢᱤᱫᱴᱮᱡ ᱜᱟᱹᱞᱛᱤ ᱠᱮ ᱠᱟᱨᱚᱱ, ᱚᱱᱟ ᱠᱚ ᱜᱟᱹᱞᱛᱤ ᱪᱮᱫ ᱠᱟᱱᱟ, ᱫᱮᱞᱟ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ᱾ ᱥᱟᱱᱟᱢ ᱠᱷᱚᱱ ᱞᱟᱦᱟ ᱨᱮ ᱟᱵᱚ ᱡᱟᱦᱟᱸ ᱥᱟᱱᱛᱟᱞ ᱢᱮᱱᱟᱜ ᱵᱚᱱᱟ, ᱟᱵᱚ ᱴᱷᱮᱱ ᱫᱚ ᱰᱚᱠᱩᱢᱮᱱᱴ ᱠᱚᱢᱯᱞᱤᱴᱮᱥᱚᱱ ᱵᱟᱹᱱᱩᱜᱼᱟ᱾ ᱟᱵᱚ ᱴᱷᱮᱱ ᱡᱟᱦᱟᱸ ᱛᱤᱱᱟᱹᱜ ᱜᱮ ᱰᱚᱠᱩᱢᱮᱱᱴ ᱢᱮᱱᱟᱜᱼᱟ, ᱡᱚᱛᱚ ᱰᱚᱠᱩᱢᱮᱱᱴ ᱟᱵᱚ ᱴᱷᱮᱱ ᱥᱟᱹᱦᱤ ᱵᱟᱝ ᱛᱟᱦᱮᱱ ᱠᱟᱱᱟ᱾ ᱞᱟᱜᱽᱵᱷᱟᱜᱽ ᱟᱵᱚ 50% ᱦᱚᱲ ᱴᱷᱮᱱ ᱱᱚᱝᱠᱟᱱᱟᱜ ᱠᱮᱥ ᱧᱮᱞ ᱪᱩᱠᱟᱹᱣ ᱠᱟᱱᱟ᱾ ᱟᱜᱟᱨ ᱢᱟᱱ ᱞᱮ ᱢᱤᱫᱴᱮᱱ ᱦᱟᱲᱟᱢᱵᱟ ᱦᱚᱲ ᱦᱚᱸ ᱢᱮᱱᱟᱭᱟ, ᱟᱜᱟᱨ ᱩᱱᱤᱭᱟᱜ ᱢᱟ ᱟᱫᱷᱟᱨ ᱠᱟᱨᱰ ᱜᱮ ᱥᱟᱹᱦᱤ ᱵᱟᱹᱱᱩᱜ ᱛᱟᱭᱟ, ᱩᱱᱤᱭᱟᱜ ᱵᱮᱝᱠ ᱮᱠᱟᱣᱩᱱᱴ ᱜᱮ ᱵᱟᱹᱱᱩᱜ ᱛᱟᱭᱟ, ᱤᱱᱯᱷᱮᱠᱴ ᱩᱱᱤᱭᱟᱜ ᱵᱮᱝᱠ ᱮᱠᱟᱣᱩᱱᱴ ᱟᱜᱟᱨ ᱢᱮᱱᱟᱜ ᱛᱟᱭᱟ, ᱢᱮᱱᱠᱷᱟᱱ ᱚᱱᱟ ᱵᱮᱝᱠ ᱮᱠᱟᱣᱩᱱᱴ ᱦᱚᱸ ᱵᱚᱱᱫ ᱜᱮ ᱛᱟᱭᱟ᱾ ᱛᱚ ᱚᱱᱟᱛᱮ ᱱᱚᱣᱟ ᱡᱟᱦᱟᱸ ᱵᱤᱨᱫᱷᱟ ᱯᱮᱱᱥᱚᱱ ᱭᱳᱡᱽᱱᱟ ᱞᱟᱹᱜᱤᱫ ᱛᱮ ᱟᱵᱚ ᱪᱮᱫ ᱪᱮᱫ ᱡᱟᱹᱨᱩᱨᱚᱛ ᱵᱚᱱ ᱠᱟᱱᱟ? ᱥᱟᱱᱟᱢ ᱠᱷᱚᱱ ᱞᱟᱦᱟᱨᱮ ᱟᱫᱷᱟᱨ ᱠᱟᱨᱰ ᱨᱮᱱᱟᱜ ᱡᱟᱹᱨᱩᱨᱚᱛ ᱢᱮᱱᱟᱜᱼᱟ, ᱵᱷᱳᱴᱟᱨ ᱠᱟᱨᱰ ᱨᱮᱱᱟᱜ ᱡᱟᱹᱨᱩᱨᱚᱛ ᱢᱮᱱᱟᱜᱼᱟ, ᱩᱱᱟᱹᱜ ᱠᱚᱢᱯᱟᱞᱥᱟᱨᱤ ᱫᱚ ᱵᱟᱹᱱᱩᱜᱼᱟ, ᱞᱮᱠᱤᱱ ᱯᱷᱤᱨ ᱵᱷᱤ ᱛᱟᱦᱮᱱ ᱠᱷᱟᱱ ᱟᱹᱰᱤ ᱢᱚᱡᱽ ᱛᱟᱦᱮᱱᱟ᱾ ᱩᱥᱠᱮ ᱵᱟᱫ ᱢᱤᱫᱴᱮᱡ ᱠᱷᱟᱛᱟ, ᱢᱚᱛᱞᱚᱵ ᱵᱮᱝᱠ ᱨᱮ ᱡᱟᱦᱟᱸ ᱠᱷᱟᱛᱟ ᱛᱟᱦᱮᱱ ᱠᱟᱱ ᱛᱟᱵᱚᱱᱟ, ᱚᱱᱟ ᱠᱷᱟᱛᱟ ᱛᱟᱦᱮᱱ ᱪᱟᱹᱦᱤ, ᱟᱨ ᱚᱱᱟ ᱠᱷᱟᱛᱟ ᱦᱚᱸ ᱪᱟᱹᱞᱩ ᱛᱟᱦᱮᱱ ᱪᱟᱹᱦᱤ᱾ ᱚᱱᱟ ᱠᱷᱟᱛᱟ ᱨᱮ ᱢᱳᱵᱟᱭᱤᱞ ᱱᱟᱢᱵᱟᱨ ᱟᱯᱰᱮᱴ ᱛᱟᱦᱮᱱ ᱪᱟᱹᱦᱤ᱾ ᱱᱮᱛᱟᱨᱟᱜ ᱡᱩᱜᱽ ᱨᱮ ᱢᱳᱵᱟᱭᱤᱞ ᱱᱟᱢᱵᱟᱨ ᱟᱯᱰᱮᱴ ᱵᱚᱦᱚᱛ ᱡᱟᱫᱟ ᱡᱟᱹᱨᱩᱨᱤ ᱜᱮᱭᱟ᱾ ᱢᱳᱵᱟᱭᱤᱞ ᱱᱟᱢᱵᱟᱨ ᱟᱯᱰᱮᱴ ᱛᱟᱦᱮᱱ ᱪᱟᱹᱦᱤ, ᱩᱥᱠᱮ ᱵᱟᱫ ᱢᱤᱫᱴᱮᱡ ᱯᱟᱥᱯᱳᱨᱴ ᱥᱟᱭᱤᱡᱽ ᱯᱷᱳᱴᱳ ᱟᱯᱱᱟᱨᱟᱜ ᱛᱟᱦᱮᱱ ᱪᱟᱹᱦᱤ, ᱟᱨ ᱚᱱᱟ ᱯᱷᱳᱴᱳ ᱡᱟᱦᱟᱸ ᱫᱚ ᱵᱮᱝᱠ ᱨᱮ ᱪᱤᱯᱠᱟᱹᱣ ᱠᱟᱱᱟ ᱥᱮ ᱡᱟᱹᱨᱩᱨᱤ ᱵᱟᱹᱱᱩᱜ, ᱚᱱᱟ ᱯᱷᱳᱴᱳ ᱛᱟᱦᱮᱱ ᱪᱟᱹᱦᱤ, ᱠᱳᱭ ᱵᱷᱤ ᱯᱟᱥᱯᱳᱨᱴ ᱥᱟᱭᱤᱡᱽ ᱯᱷᱳᱴᱳ᱾ ᱟᱨ ᱱᱚᱣᱟ ᱤᱫᱤ ᱠᱟᱛᱮ ᱟᱵᱚ ᱪᱟᱞᱟᱣ ᱠᱟᱛᱮ ᱵᱞᱚᱠ ᱨᱮ ᱚᱯᱷᱞᱟᱭᱤᱱ ᱵᱚᱱ ᱟᱵᱮᱫᱚᱱ ᱫᱟᱲᱮᱭᱟᱜᱼᱟ᱾ ᱵᱞᱚᱠ ᱨᱮᱱᱟᱜ ᱡᱟᱦᱟᱸ ᱥᱚᱢᱟᱡᱽ ᱥᱩᱨᱪᱷᱟ ᱵᱤᱵᱷᱟᱜᱽ ᱢᱮᱱᱟᱜᱼᱟ, ᱚᱸᱰᱮ ᱪᱟᱞᱟᱣ ᱠᱟᱛᱮ ᱱᱚᱣᱟ ᱨᱮᱱᱟᱜ ᱯᱷᱚᱨᱢ ᱵᱚᱱ ᱦᱟᱛᱟᱣ ᱫᱟᱲᱮᱭᱟᱜᱼᱟ᱾ ᱟᱨ ᱱᱚᱣᱟ ᱨᱮᱱᱟᱜ ᱯᱷᱚᱨᱢ ᱦᱟᱛᱟᱣ ᱠᱟᱛᱮ ᱟᱵᱚ ᱚᱱᱟ ᱯᱷᱚᱨᱢ ᱯᱮᱨᱮᱡ ᱠᱟᱛᱮ ᱚᱸᱰᱮ ᱜᱮᱵᱚᱱ ᱡᱟᱢᱟ ᱫᱟᱲᱮᱭᱟᱜᱼᱟ, ᱚᱱᱟ ᱚᱯᱷᱤᱥ ᱨᱮᱵᱚᱱ ᱡᱟᱢᱟ ᱫᱟᱲᱮᱭᱟᱜᱼᱟ᱾ ᱱᱚᱣᱟ ᱫᱚ ᱦᱩᱭᱱᱟ ᱚᱯᱷᱞᱟᱭᱤᱱ ᱵᱤᱫᱷᱤ᱾ ᱭᱟ ᱛᱚ ᱱᱮᱛᱟᱨ ᱡᱟᱦᱟᱸ ᱢᱩᱠᱷᱤᱭᱟᱹ ᱢᱮᱱᱟᱜ ᱠᱚᱣᱟ, ᱟᱯᱮ ᱢᱩᱠᱷᱤᱭᱟᱹ ᱴᱷᱮᱱ ᱪᱟᱞᱟᱣ ᱠᱟᱛᱮ ᱦᱚᱸ ᱱᱚᱣᱟ ᱯᱮ ᱡᱟᱢᱟ ᱫᱟᱲᱮᱭᱟᱜᱼᱟ, ᱭᱟ ᱢᱩᱠᱷᱤᱭᱟᱹ ᱠᱮ ᱫᱩᱣᱟᱨᱟ ᱦᱚᱸ ᱟᱯᱮ ᱱᱚᱣᱟ ᱯᱷᱚᱨᱢ ᱯᱮ ᱯᱨᱟᱯᱛ ᱫᱟᱲᱮᱭᱟᱜᱼᱟ᱾ ᱟᱨ ᱱᱚᱣᱟ ᱯᱷᱚᱨᱢ ᱡᱚᱛᱚ ᱯᱮᱨᱮᱡ ᱠᱟᱛᱮ ᱯᱮ ᱡᱟᱢᱟ ᱫᱟᱲᱮᱭᱟᱜᱼᱟ ᱢᱩᱠᱷᱤᱭᱟᱹ ᱴᱷᱮᱡ ᱜᱮ᱾ ᱪᱮᱫᱟᱜ ᱥᱮ ᱱᱤᱛᱚᱜ ᱫᱚ ᱟᱵᱚᱣᱟᱜ ᱡᱟᱦᱟᱸ ᱢᱩᱠᱷᱤᱭᱟᱹ ᱢᱮᱱᱟᱭᱟ, ᱱᱩᱭ ᱦᱚᱸ ᱢᱤᱫᱴᱮᱡ ᱟᱵᱚᱣᱟᱜ ᱡᱟᱦᱟᱸ ᱡᱷᱟᱲᱠᱷᱚᱸᱰ ᱵᱚᱱ ᱢᱮᱱ ᱫᱟᱲᱮᱭᱟᱜᱼᱟ, ᱥᱮ ᱡᱟᱦᱟᱸ ᱨᱮᱜᱮ ᱱᱩᱭ ᱫᱚ, ᱱᱩᱠᱩ ᱫᱚ ᱢᱤᱫᱴᱮᱡ ᱢᱮᱱ ᱦᱚᱲ ᱠᱟᱱᱟ ᱠᱚ᱾ ᱛᱚ ᱱᱩᱠᱩ ᱠᱮ ᱫᱩᱣᱟᱨᱟ ᱦᱚᱸ ᱟᱵᱚ ᱵᱚᱱ ᱟᱵᱮᱫᱚᱱ ᱫᱟᱲᱮᱭᱟᱜᱼᱟ, ᱟᱨ ᱱᱩᱠᱩ ᱠᱮ ᱫᱩᱣᱟᱨᱟ ᱦᱚᱸ ᱟᱵᱚᱣᱟᱜ ᱡᱟᱦᱟᱸ ᱯᱷᱚᱨᱢ ᱢᱮᱱᱟᱜᱼᱟ, ᱚᱱᱟ ᱚᱸᱰᱮ ᱯᱚᱦᱚᱸᱪᱟᱣ ᱫᱟᱲᱮᱭᱟᱜᱼᱟ᱾ ᱩᱥᱠᱮ ᱵᱟᱫ ᱱᱤᱛᱚᱜ ᱫᱚ ᱥᱟᱨᱮᱡᱚᱜ ᱠᱟᱱᱟ ᱚᱱᱞᱟᱭᱤᱱ ᱯᱨᱚᱥᱮᱥ᱾ ᱚᱱᱞᱟᱭᱤᱱ ᱯᱨᱚᱥᱮᱥ ᱦᱚᱸ ᱵᱚᱦᱚᱛ ᱟᱥᱟᱱ ᱜᱮ ᱢᱮᱱᱟᱜᱼᱟ, ᱟᱨ ᱚᱱᱟ ᱦᱚᱸ ᱟᱵᱚᱣᱟᱜ ᱵᱮᱝᱠ ᱮᱠᱟᱣᱩᱱᱴ ᱮ ᱠᱷᱚᱡᱚᱜᱼᱟ, ᱟᱫᱷᱟᱨ ᱠᱟᱨᱰ ᱮ ᱠᱷᱚᱡᱚᱜᱼᱟ, ᱢᱤᱫᱴᱮᱡ ᱯᱟᱥᱯᱳᱨᱴ ᱥᱟᱭᱤᱡᱽ ᱯᱷᱳᱴᱳᱭ ᱠᱷᱚᱡᱚᱜᱼᱟ, ᱟᱨ ᱢᱳᱵᱟᱭᱤᱞ ᱱᱟᱢᱵᱟᱨ ᱟᱯᱰᱮᱴ ᱮ ᱠᱷᱚᱡᱚᱜᱼᱟ᱾ ᱛᱚ ᱚᱱᱟ ᱞᱟᱹᱜᱤᱫ ᱛᱮ ᱥᱟᱱᱟᱢ ᱠᱷᱚᱱ ᱞᱟᱦᱟᱨᱮ ᱠᱳᱭ ᱥᱟᱭᱵᱟᱨ ᱠᱮᱯᱷᱮ ᱡᱟᱦᱟᱸ ᱨᱮ ᱚᱱᱞᱟᱭᱤᱱ ᱦᱩᱭᱩᱜ ᱠᱟᱱᱟ, ᱚᱸᱰᱮ ᱵᱚᱱ ᱪᱟᱞᱟᱜ ᱢᱟ, ᱟᱨ ᱚᱸᱰᱮ ᱪᱟᱞᱟᱣ ᱠᱟᱛᱮ ᱡᱟᱦᱟᱸ ᱩᱱᱤ ᱠᱮᱯᱷᱮ ᱣᱟᱞᱟᱭ ᱛᱟᱦᱮᱱᱟ, ᱥᱟᱭᱵᱟᱨ ᱣᱟᱞᱟᱭ ᱛᱟᱦᱮᱱᱟ, ᱩᱱᱤ ᱵᱚᱱ ᱢᱮᱛᱟᱭᱟ ᱠᱤ ᱱᱚᱣᱟ ᱱᱚᱣᱟ ᱯᱷᱚᱨᱢ, ᱵᱤᱨᱫᱷᱟ ᱯᱮᱱᱥᱚᱱ ᱨᱮᱱᱟᱜ ᱯᱷᱚᱨᱢ ᱤᱧ ᱟᱯᱞᱟᱭᱟ᱾ ᱟᱯᱮᱭᱟᱜ ᱫᱚ ᱠᱳᱭ ᱵᱷᱤ ᱡᱷᱟᱧᱡᱷᱟᱴ ᱵᱟᱹᱱᱩᱜᱼᱟ, ᱡᱚᱛᱚ ᱪᱤᱡᱽ ᱩᱱᱤ ᱚᱱᱞᱟᱭᱤᱱ ᱠᱟᱛᱮ ᱮᱢᱟ ᱵᱚᱱᱟᱭ᱾ ᱦᱟᱞᱟᱸᱠᱤ 150 ᱩᱱᱤ ᱡᱟᱦᱟᱸ ᱢᱮᱱᱟᱜᱼᱟ ᱚᱱᱞᱟᱭᱤᱱ ᱨᱮᱱᱟᱜ ᱪᱟᱨᱡᱮᱥ ᱦᱟᱛᱟᱣ ᱫᱟᱲᱮᱭᱟᱜᱼᱟ ᱟᱨ ᱯᱩᱨᱟᱹ ᱠᱮ ᱯᱩᱨᱟᱹ ᱟᱯᱮᱭᱟᱜ ᱠᱟᱢᱮ ᱠᱚᱢᱯᱞᱤᱴ ᱫᱟᱲᱮᱭᱟᱜᱼᱟ᱾ ᱱᱚᱰᱮ ᱜᱮ ᱠᱟᱹᱢᱤ ᱫᱚ ᱵᱟᱝ ᱠᱷᱟᱛᱟᱢᱚᱜ ᱠᱟᱱᱟ᱾ ᱱᱚᱣᱟ ᱡᱟᱦᱟᱸ ᱯᱷᱚᱨᱢ ᱟᱵᱚ ᱵᱚᱱ ᱟᱯᱞᱟᱭ ᱠᱮᱫᱟ, ᱱᱚᱣᱟ ᱯᱷᱚᱨᱢ ᱮᱯᱨᱩᱵᱷᱰ ᱡᱟᱹᱨᱩᱨᱤ ᱜᱮᱭᱟ᱾ ᱟᱜᱟᱨ ᱮᱯᱨᱩᱵᱷᱰ ᱵᱟᱝ ᱦᱩᱭ ᱠᱟᱱᱟ, ᱛᱟᱵ ᱦᱟᱹᱵᱤᱡ ᱛᱮ ᱟᱵᱚ ᱯᱚᱭᱥᱟ ᱵᱟᱵᱚᱱ ᱧᱟᱢᱟ᱾ ᱟᱜᱟᱨ ᱱᱚᱣᱟ ᱯᱷᱚᱨᱢ ᱟᱵᱚᱣᱟᱜ ᱮᱯᱨᱩᱵᱷᱰ ᱮᱱᱟ, ᱢᱮᱱᱠᱷᱟᱱ ᱩᱥᱠᱮ ᱵᱟᱫ ᱟᱵᱚ ᱦᱟᱨ ᱢᱟᱹᱦᱱᱟᱹ, ᱦᱟᱨ ᱢᱟᱹᱦᱱᱟᱹ ᱟᱵᱚᱣᱟᱜ ᱡᱟᱦᱟᱸ ᱯᱮᱱᱥᱚᱱ ᱭᱳᱡᱽᱱᱟ ᱟᱵᱚᱣᱟᱜ ᱮᱠᱟᱣᱩᱱᱴ ᱨᱮ ᱡᱟᱢᱟ ᱤᱫᱤᱜᱼᱟ, ᱦᱤᱡᱩᱜ ᱛᱮᱜᱮ ᱛᱟᱦᱮᱱᱟ᱾ ᱟᱨ ᱚᱱᱟᱛᱮ ᱟᱵᱚᱨᱮᱱ ᱡᱟᱦᱟᱸᱭ ᱚᱱᱠᱟ ᱦᱟᱲᱟᱢ ᱦᱚᱲ ᱥᱮ ᱟᱨᱛᱷᱤᱠ ᱨᱩᱯ ᱛᱮ ᱠᱚᱢᱡᱳᱨ ᱟᱵᱚᱣᱟᱜ ᱥᱚᱢᱟᱡᱽ ᱨᱮᱱ ᱡᱟᱦᱟᱸ ᱦᱟᱲᱟᱢ ᱵᱩᱲᱦᱤ ᱦᱚᱲ ᱢᱮᱱᱟᱜ ᱠᱚᱣᱟ, ᱩᱱᱠᱩᱣᱟᱜ ᱟᱠᱚᱣᱟᱜ ᱨᱳᱡᱽᱢᱟᱨᱟ ᱨᱮᱭᱟᱜ ᱡᱤᱱᱫᱮᱜᱤ ᱨᱮ ᱡᱟᱦᱟᱸ ᱡᱚᱨᱩᱨᱚᱛ ᱢᱮᱱᱟᱜᱼᱟ, ᱚᱱᱟ ᱡᱚᱨᱩᱨᱚᱛ ᱠᱚ ᱯᱩᱨᱟᱹ ᱫᱟᱲᱮᱭᱟᱜᱼᱟ᱾ ᱛᱚ ᱱᱚᱝᱠᱟᱛᱮ ᱟᱯᱮ ᱡᱟᱦᱟᱸ ᱱᱚᱣᱟ ᱯᱮᱱᱥᱚᱱ ᱭᱳᱡᱽᱱᱟ ᱢᱮᱱᱟᱜᱼᱟ, ᱱᱚᱣᱟ ᱨᱮᱱᱟᱜ ᱞᱟᱵᱷ ᱯᱮ ᱩᱴᱷᱟᱹᱣ ᱫᱟᱲᱮᱭᱟᱜᱼᱟ᱾ ᱥᱮ ᱡᱟᱦᱟᱸ ᱛᱤᱱᱟᱹᱜ ᱦᱚᱲ ᱜᱮ ᱟᱜᱟᱨ ᱱᱚᱣᱟ ᱵᱷᱤᱰᱤᱭᱳ ᱯᱮ ᱧᱮᱞᱮᱫ ᱛᱟᱵᱚᱱᱟ, ᱥᱟᱱᱟᱢ ᱠᱷᱚᱱ ᱞᱟᱦᱟᱨᱮ ᱟᱯᱱᱟᱨ ᱨᱮᱱ ᱡᱟᱦᱟᱸ ᱦᱟᱲᱟᱢᱵᱟ ᱛᱟᱠᱚ ᱢᱮᱱᱟᱜ ᱠᱚᱣᱟ, ᱵᱟᱵᱟ ᱛᱟᱠᱚ ᱢᱮᱱᱟᱜ ᱠᱚᱣᱟ, ᱩᱱᱠᱩᱣᱟᱜ ᱡᱟᱦᱟᱸ ᱰᱚᱠᱩᱢᱮᱱᱴᱥ ᱢᱮᱱᱟᱜᱼᱟ, ᱡᱚᱛᱚ ᱰᱚᱠᱩᱢᱮᱱᱴᱥ ᱠᱚᱢᱯᱞᱤᱴ ᱛᱟᱵᱚᱱ ᱯᱮ᱾ ᱥᱟᱱᱟᱢ ᱠᱷᱚᱱ ᱞᱟᱦᱟᱨᱮ ᱟᱫᱷᱟᱨ ᱠᱟᱨᱰ ᱟᱨ ᱡᱟᱦᱟᱸ ᱵᱮᱝᱠ ᱨᱮ ᱢᱤᱫ ᱧᱩᱛᱩᱢ ᱛᱟᱦᱮᱱ ᱪᱟᱹᱦᱤ, ᱵᱷᱳᱴᱟᱨ ᱠᱟᱨᱰ, ᱟᱫᱷᱟᱨ ᱠᱟᱨᱰ ᱨᱮ ᱢᱤᱫᱴᱮᱡ ᱜᱮ ᱧᱩᱛᱩᱢ ᱛᱟᱦᱮᱱ ᱪᱟᱹᱦᱤ, ᱟᱨ ᱡᱟᱱᱟᱢ ᱛᱤᱛᱷᱤ ᱜᱟᱲᱵᱟᱲ ᱵᱟᱝ ᱛᱟᱦᱮᱱ ᱪᱟᱹᱦᱤ᱾ ᱪᱮᱫᱟᱜ ᱥᱮ ᱡᱟᱱᱟᱢ ᱛᱤᱛᱷᱤ ᱜᱟᱲᱵᱟᱲ ᱛᱟᱦᱮᱱ ᱠᱷᱟᱱ ᱟᱢ ᱫᱚ ᱵᱟᱢ ᱧᱟᱢᱟ ᱯᱚᱭᱥᱟ᱾ ᱟᱭᱢᱟ ᱜᱟᱱ ᱦᱚᱲᱟᱜ ᱥᱤᱨᱯ ᱱᱚᱣᱟ ᱠᱟᱨᱚᱱ ᱛᱮᱜᱮ ᱟᱭᱢᱟ ᱜᱟᱱ ᱯᱷᱚᱨᱢ ᱨᱤᱡᱮᱠᱴ ᱪᱩᱠᱟᱹᱣ ᱠᱟᱱᱟ᱾ ᱟᱨ ᱛᱤᱱᱟᱹᱜ ᱫᱷᱟᱣ ᱠᱚ ᱟᱯᱞᱟᱭ ᱫᱟ, ᱩᱱᱟᱹᱜ ᱫᱷᱟᱣ ᱦᱟᱡᱟᱨᱚ ᱦᱟᱡᱟᱨᱚ ᱯᱷᱚᱨᱢ ᱨᱤᱡᱮᱠᱴᱚᱜ ᱠᱟᱱᱟ᱾ ᱚᱱᱟ ᱨᱮᱱᱟᱜ ᱢᱮᱱ ᱨᱤᱡᱚᱱ ᱫᱚ ᱦᱩᱭᱩᱜ ᱠᱟᱱᱟ, ᱟᱨ ᱚᱱᱟ ᱫᱚ ᱦᱩᱭᱩᱜ ᱠᱟᱱᱟ ᱜᱟᱛᱮ ᱠᱚ, ᱡᱟᱦᱟᱸ ᱯᱷᱚᱨᱢ ᱨᱮ ᱧᱩᱛᱩᱢ ᱜᱟᱞᱟᱛ, ᱰᱮᱴ ᱚᱯᱷ ᱵᱟᱨᱛᱷ ᱜᱟᱞᱟᱛ, ᱢᱳᱵᱟᱭᱤᱞ ᱱᱟᱢᱵᱟᱨ ᱮᱠᱴᱤᱵᱷ ᱵᱟᱝ ᱭᱟ ᱠᱷᱟᱛᱟ ᱵᱚᱱᱫ, ᱱᱚᱣᱟ ᱜᱮ ᱢᱤᱫᱴᱮᱡ ᱢᱮᱱ ᱨᱤᱡᱚᱱ ᱠᱟᱱᱟ᱾ ᱱᱤᱛ ᱦᱟᱹᱵᱤᱡ ᱛᱮ ᱡᱟᱦᱟᱸ ᱢᱮᱡᱚᱨ ᱨᱤᱡᱚᱱ ᱟᱵᱚ ᱛᱟᱞᱟᱨᱮ ᱦᱮᱡ ᱟᱠᱟᱱᱟ, ᱱᱚᱣᱟ ᱠᱚ ᱠᱟᱨᱚᱱ ᱜᱮᱠᱚ ᱞᱟᱹᱭ ᱟᱠᱟᱜᱼᱟ᱾ ᱛᱚ ᱱᱚᱣᱟ ᱠᱚ ᱡᱚᱛᱚ ᱪᱤᱡᱽ ᱵᱟᱱᱟᱣ ᱠᱚᱢᱯᱞᱤᱴ ᱠᱟᱛᱮ ᱟᱯᱮ ᱡᱟᱦᱟᱸ ᱱᱚᱣᱟ ᱭᱳᱡᱽᱱᱟ ᱢᱮᱱᱟᱜᱼᱟ, ᱡᱟᱦᱟᱸ ᱫᱚ ᱵᱤᱨᱫᱷᱟ ᱯᱮᱱᱥᱚᱱ ᱭᱳᱡᱽᱱᱟ ᱠᱟᱱᱟ, ᱱᱚᱣᱟ ᱭᱳᱡᱽᱱᱟ ᱨᱮᱱᱟᱜ ᱞᱟᱵᱷ ᱯᱮ ᱩᱴᱷᱟᱹᱣ ᱦᱚᱪᱚ ᱫᱟᱲᱮᱭᱟᱠᱚᱣᱟ᱾ ᱟᱯᱱᱟᱨ ᱟᱥᱯᱟᱥ ᱨᱮ ᱟᱜᱟᱨ ᱟᱯᱮ ᱚᱲᱟᱜ ᱨᱮ ᱱᱚᱝᱠᱟᱱᱤᱡ ᱦᱚᱲ ᱵᱟᱹᱱᱩᱜ ᱠᱚᱣᱟ, ᱟᱯᱱᱟᱨᱟᱜ ᱥᱚᱢᱟᱡᱽ ᱨᱮ, ᱟᱯᱱᱟᱨᱟᱜ ᱟᱛᱳ ᱨᱮ ᱚᱱᱠᱟᱱᱤᱡ ᱡᱟᱹᱨᱩᱲ ᱢᱤᱫ ᱵᱟᱨ ᱦᱚᱲ ᱢᱮᱱᱟᱜ ᱠᱚᱣᱟ ᱡᱟᱦᱟᱸ ᱫᱚ ᱱᱤᱛ ᱦᱟᱹᱵᱤᱡ ᱛᱮ ᱵᱤᱨᱫᱷᱟ ᱯᱮᱱᱥᱚᱱ ᱵᱟᱠᱚ ᱧᱟᱢ ᱮᱫᱟ, ᱩᱱᱠᱩ ᱢᱚᱫᱚᱫ ᱠᱚᱯᱮ, ᱩᱱᱠᱩᱣᱟᱜ ᱟᱨᱛᱷᱤᱠ ᱛᱷᱚᱲᱟ ᱵᱚᱦᱩᱛ ᱟᱨᱛᱷᱤᱠ ᱥᱛᱷᱤᱛᱤ ᱡᱮᱞᱮᱠᱟ ᱢᱮᱱᱟᱜᱼᱟ, ᱚᱱᱟ ᱠᱷᱚᱱ ᱛᱷᱚᱲᱟ ᱵᱚᱦᱩᱛ ᱥᱩᱫᱷᱟᱨ ᱡᱟᱹᱨᱩᱲ ᱦᱤᱡᱩᱜᱼᱟ᱾ ᱚᱱᱟᱛᱮ ᱡᱟᱦᱟᱸ ᱛᱤᱱᱟᱹᱜ ᱜᱮ ᱱᱚᱣᱟ ᱵᱷᱤᱰᱤᱭᱳ ᱭᱩᱣᱟ ᱟᱨ ᱚᱞ ᱯᱟᱲᱦᱟᱣ ᱦᱚᱲ ᱯᱮ ᱧᱮᱞᱮᱫ ᱛᱟᱵᱚᱱᱟ, ᱟᱯᱮ ᱟᱛᱳ ᱨᱮ ᱡᱟᱦᱟᱸ ᱱᱚᱝᱠᱟᱱᱤᱡ ᱜᱚᱜᱚ ᱛᱟᱠᱚ ᱥᱮ ᱵᱟᱵᱟ ᱛᱟᱠᱚ ᱢᱮᱱᱟᱜ ᱠᱚᱣᱟ, ᱩᱱᱠᱩ ᱡᱟᱹᱨᱩᱲ ᱯᱮ ᱢᱚᱫᱚᱫ ᱠᱚᱣᱟ, ᱡᱟᱹᱨᱩᱲ ᱯᱮ ᱦᱮᱞᱯ ᱠᱚᱣᱟ, ᱟᱨ ᱩᱱᱠᱩ ᱱᱚᱣᱟ ᱯᱷᱚᱨᱢ ᱯᱮ ᱯᱮᱨᱮᱡ ᱠᱟᱛᱟ ᱠᱚᱣᱟ, ᱛᱟᱠᱤ ᱢᱟᱹᱦᱱᱟᱹ ᱢᱟᱹᱦᱱᱟᱹ ᱠᱩᱪ ᱟᱨᱛᱷᱤᱠ ᱨᱟᱥᱤ ᱠᱚ ᱧᱟᱢ, ᱟᱨᱛᱷᱤᱠ ᱢᱚᱫᱚᱫ ᱠᱚ ᱧᱟᱢ ᱡᱷᱟᱲᱠᱷᱚᱸᱰ ᱥᱚᱨᱠᱟᱨ, ᱠᱮᱱᱫᱨᱚ ᱥᱚᱨᱠᱟᱨ ᱠᱮ ᱫᱣᱟᱨᱟ, ᱡᱟᱦᱟᱸᱛᱮ ᱱᱩᱠᱩᱣᱟᱜ ᱛᱷᱚᱲᱟ ᱵᱚᱦᱚᱛ ᱯᱨᱚᱵᱞᱮᱢ ᱞᱟᱭᱤᱯᱷ ᱨᱮᱱᱟᱜ ᱠᱚᱢ ᱫᱟᱲᱮᱭᱟᱜᱼᱟ᱾ ᱪᱮᱫᱟᱜ ᱥᱮ ᱞᱟᱭᱤᱯᱷ ᱨᱮ ᱟᱹᱰᱤ ᱜᱟᱱ ᱯᱨᱚᱵᱞᱮᱢ ᱢᱮᱱᱟᱜᱼᱟ, ᱨᱳᱡᱽᱢᱟᱨᱟ ᱠᱤ ᱡᱤᱱᱫᱮᱜᱤ ᱨᱮ ᱟᱭᱢᱟ ᱜᱟᱱ ᱠᱷᱚᱨᱪ ᱢᱮᱱᱟᱜᱼᱟ, ᱟᱨ ᱠᱟᱹᱴᱤᱡ ᱠᱟᱹᱴᱤᱡ ᱠᱷᱚᱨᱪ, ᱠᱟᱹᱴᱤᱡ ᱠᱟᱹᱴᱤᱡ ᱡᱟᱹᱨᱩᱨᱚᱛ ᱟᱵᱚ ᱠᱟᱵᱷᱤ ᱠᱟᱵᱷᱟᱨ ᱟᱹᱰᱤ ᱢᱟᱨᱟᱝ ᱫᱤᱠᱠᱟᱛ ᱨᱮ ᱯᱟᱲᱟᱣ ᱵᱚᱱᱟᱭ᱾ ᱛᱚ ᱚᱱᱟᱛᱮ ᱡᱟᱹᱨᱩᱲ ᱯᱮ ᱢᱚᱫᱚᱫ ᱠᱚ ᱚᱱᱠᱟᱱᱤ ᱦᱚᱲ᱾ ᱛᱚ ᱛᱤᱦᱤᱧᱟᱜ ᱱᱚᱣᱟ ᱵᱷᱤᱰᱤᱭᱳ ᱨᱮ ᱟᱵᱚ ᱵᱚᱱ ᱵᱟᱲᱟᱭ ᱠᱮᱫᱟ, ᱟᱨ ᱱᱚᱣᱟ ᱡᱟᱦᱟᱸ ᱵᱨᱤᱫᱷᱟ ᱯᱮᱱᱥᱚᱱ ᱭᱳᱡᱽᱱᱟ ᱢᱮᱱᱟᱜᱼᱟ, ᱱᱚᱣᱟ ᱨᱮᱱᱟᱜ ᱯᱷᱚᱨᱢ ᱚᱠᱟ ᱨᱮᱵᱚᱱ ᱧᱟᱢ ᱫᱟᱲᱮᱭᱟᱜᱼᱟ, ᱪᱮᱫ ᱞᱮᱠᱟᱛᱮ ᱵᱚᱱ ᱯᱮᱨᱮᱡ ᱫᱟᱲᱮᱭᱟᱜᱼᱟ, ᱟᱨ ᱪᱮᱫ ᱪᱮᱫ ᱠᱟᱜᱚᱡᱽ ᱵᱚᱱ ᱞᱟᱜᱟᱣᱟ ᱱᱚᱣᱟ ᱨᱮ, ᱩᱥᱠᱮ ᱵᱟᱫ ᱱᱚᱣᱟ ᱵᱨᱤᱫᱷᱟ ᱯᱮᱱᱥᱚᱱ ᱨᱮᱱᱟᱜ ᱡᱟᱦᱟᱸ ᱯᱷᱚᱨᱢ ᱢᱮᱱᱟᱜᱼᱟ, ᱚᱠᱚᱭ ᱵᱚᱱ ᱯᱮᱨᱮᱡ ᱫᱟᱲᱮᱭᱟᱜᱼᱟ, ᱡᱚᱛᱚᱣᱟᱜ ᱡᱟᱱᱠᱟᱨᱤ ᱵᱚᱱ ᱵᱟᱲᱟᱭ ᱠᱮᱫᱟ ᱛᱤᱦᱤᱧᱟᱜ ᱱᱚᱣᱟ ᱵᱷᱤᱰᱤᱭᱳ ᱨᱮ᱾ ᱛᱚ ᱛᱤᱦᱤᱧᱟᱜ ᱱᱚᱣᱟ ᱵᱷᱤᱰᱤᱭᱳ ᱨᱮᱫᱚ ᱵᱟᱥ ᱱᱤᱱᱟᱹᱜ ᱜᱮ᱾ ᱧᱟᱯᱟᱢ ᱠᱟᱱᱟ ᱵᱚᱱ ᱦᱟᱸᱜ ᱟᱨ ᱢᱤᱫᱴᱮᱡ ᱱᱚᱝᱠᱟ ᱜᱮ ᱥᱟᱱᱛᱷᱟᱞᱤ ᱨᱮᱱᱟᱜ ᱤᱱᱴᱟᱨᱮᱥᱴᱤᱝ ᱟᱨ ᱫᱷᱟᱢᱟᱠᱮᱫᱟᱨ ᱵᱷᱤᱰᱤᱭᱳ ᱨᱮ᱾ ᱛᱤᱦᱤᱧᱟᱜ ᱱᱚᱣᱟ ᱵᱷᱤᱰᱤᱭᱳ ᱟᱜᱟᱨ ᱛᱷᱚᱲᱟ ᱜᱟᱱ ᱦᱚᱸ ᱵᱮᱥ ᱯᱮ ᱵᱩᱡᱷᱟᱹᱣ ᱠᱟᱫ ᱛᱟᱵᱚᱱᱟ, ᱢᱮᱱᱠᱷᱟᱱ ᱡᱟᱹᱨᱩᱲ ᱯᱮ ᱞᱟᱭᱤᱠ ᱛᱟᱵᱚᱱᱟ᱾ ᱟᱯᱮ ᱨᱮᱱ ᱨᱤᱞᱮᱴᱤᱵᱷ, ᱟᱯᱮ ᱨᱮᱱ ᱡᱟᱦᱟᱸ ᱯᱮᱲᱟ ᱠᱚ ᱢᱮᱱᱟᱜ ᱠᱚ, ᱩᱱᱠᱩ ᱴᱷᱮᱱ ᱡᱟᱹᱨᱩᱲ ᱯᱮ ᱥᱮᱭᱟᱨ ᱛᱟᱵᱚᱱᱟ, ᱛᱟᱠᱤ ᱩᱱᱠᱩ ᱠᱚ ᱵᱟᱲᱟᱭ ᱫᱟᱲᱮᱭᱟᱜ ᱠᱤ ᱵᱨᱤᱫᱷᱟ ᱯᱮᱱᱥᱚᱱ ᱭᱳᱡᱽᱱᱟ ᱨᱮᱱᱟᱜ ᱯᱷᱚᱨᱢ ᱪᱮᱫ ᱞᱮᱠᱟ ᱛᱮᱵᱚᱱ ᱟᱯᱞᱟᱭ ᱫᱟᱲᱮᱭᱟᱜᱼᱟ᱾ ᱪᱮᱫᱟᱜ ᱥᱮ ᱦᱟᱨ ᱜᱷᱟᱨ ᱨᱮᱱᱟᱜ ᱠᱟᱹᱦᱱᱤ ᱠᱟᱱᱟ, ᱦᱟᱨ ᱮᱠ ᱚᱲᱟᱜ ᱨᱮ ᱢᱤᱫᱴᱮᱡ ᱵᱟᱝ ᱢᱤᱫᱴᱮᱡ ᱦᱟᱲᱟᱢ ᱵᱩᱲᱦᱤ ᱦᱚᱲ ᱫᱚᱠᱚ ᱛᱟᱦᱮᱱ ᱠᱟᱱ ᱜᱮᱭᱟ, ᱟᱨ ᱩᱱᱠᱩ ᱟᱵᱚ ᱵᱚᱱ ᱢᱚᱫᱚᱫ ᱫᱟᱲᱮᱭᱟᱠᱚᱣᱟ ᱱᱚᱣᱟ ᱭᱳᱡᱽᱱᱟ ᱨᱮᱱᱟᱜ ᱞᱟᱵᱷ ᱩᱴᱷᱟᱹᱣ ᱠᱟᱛᱮ᱾ ᱛᱚ ᱤᱧ ᱨᱟᱡᱮᱥ ᱥᱚᱨᱮᱱ ᱛᱤᱦᱤᱧᱟᱜ ᱱᱚᱣᱟ ᱵᱷᱤᱰᱤᱭᱳ ᱨᱮ ᱵᱟᱥ ᱱᱤᱱᱟᱹᱜ ᱜᱤᱧ ᱞᱟᱹᱭ ᱟᱵᱚᱱ ᱠᱟᱱᱟ᱾ ᱟᱨ ᱢᱤᱫᱴᱮᱡ ᱟᱹᱰᱤ ᱢᱟᱨᱟᱝ ᱡᱟᱱᱠᱟᱨᱤ ᱵᱷᱤᱰᱤᱭᱳ ᱞᱟᱹᱭ ᱠᱟᱛᱮ ᱟᱯᱮ ᱛᱟᱞᱟᱨᱤᱧ ᱦᱤᱡᱩᱜᱼᱟ᱾ ᱛᱤᱦᱤᱧᱟᱜ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫᱟ, ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱞᱟᱹᱭᱟ᱾ ᱟᱨ ᱦᱮᱸ, ᱟᱯᱮᱭᱟᱜ ᱫᱟᱢᱟᱱ ᱟᱨ ᱵᱷᱮᱞᱩᱭᱮᱵᱚᱞ ᱥᱚᱢᱚᱭ ᱱᱚᱣᱟ ᱵᱷᱤᱰᱤᱭᱳ ᱨᱮᱯᱮ ᱮᱢ ᱠᱮᱫᱟ, ᱚᱱᱟ ᱞᱟᱹᱜᱤᱫ ᱛᱮ ᱤᱧ ᱛᱚᱨᱚᱯ ᱥᱮᱫ ᱠᱷᱚᱱ ᱟᱭᱢᱟ ᱟᱭᱢᱟ ᱥᱟᱨᱦᱟᱣ᱾ ᱧᱟᱯᱟᱢ ᱠᱟᱱᱟ ᱵᱚᱱ ᱦᱟᱸᱜ ᱟᱨ ᱢᱤᱫᱴᱮᱡ ᱵᱷᱤᱰᱤᱭᱳ ᱨᱮ᱾ ᱢᱟ ᱮᱱᱠᱷᱟᱱ ᱡᱚᱦᱟᱨ᱾